ᱛᱚᱵᱮ ᱡᱚᱛᱚ ᱦᱚᱲᱟᱜ ᱠᱩᱠᱞᱤ ᱜᱮ ᱱᱟᱦᱟᱜ ᱛᱟᱦᱮᱸ ᱠᱚᱜᱼᱟ ᱡᱮ ᱵᱤᱴᱤ ᱫᱚ ᱚᱠᱟ ᱨᱮᱵᱚᱱ ᱴᱷᱟᱶ ᱠᱮᱫᱮᱭᱟ, ᱟᱨ ᱱᱚᱣᱟ ᱠᱩᱠᱞᱤ ᱨᱮᱱᱟᱜ ᱛᱮᱞᱟ ᱫᱚ ᱱᱟᱦᱟᱜ ᱵᱷᱤᱰᱤᱭᱳ ᱨᱮᱜᱮ ᱵᱚᱱ ᱧᱟᱢ ᱫᱟᱲᱮᱭᱟᱜᱼᱟ᱾ ᱵᱟᱹᱵᱩ, ᱮᱴᱟᱜ ᱦᱚᱲ ᱠᱚ ᱪᱮᱫ ᱯᱟᱪᱮ? ᱵᱟᱝᱟ ᱛᱚ᱾ ᱦᱟᱴ ᱵᱟᱴ ᱠᱚᱨᱮ ᱠᱷᱚᱱ ᱥᱮ ᱚᱲᱟᱜ ᱠᱷᱚᱱ ᱜᱮ? ᱫᱟᱜ ᱞᱩ ᱜᱷᱟᱴ ᱠᱚᱨᱮ ᱠᱷᱚᱱ᱾ ᱧᱩᱛᱩᱢ ᱠᱚ ᱠᱩᱞᱤ ᱩᱛᱟᱹᱨ ᱢᱟ᱾ ᱤᱧᱟᱹᱜ ᱧᱩᱛᱩᱢ ᱫᱚ ᱱᱟᱜ ᱠᱤᱨᱛᱚᱱ ᱢᱩᱨᱢᱩ᱾ ᱵᱟᱨᱭᱟ ᱢᱮᱱᱟᱜ ᱠᱤᱱᱟ ᱵᱟ? ᱱᱮᱛᱟᱨ ᱰᱤᱡᱤᱴᱟᱞ ᱡᱩᱜᱽ ᱨᱮᱫᱚ ᱱᱮᱛᱟᱨ ᱫᱚ ᱵᱟᱭ ᱜᱟᱱᱚᱜᱼᱟ᱾ ᱱᱤᱛᱚᱜ ᱫᱚ ᱵᱟᱭ ᱦᱚᱞᱟ ᱧᱤᱫᱟᱹᱭ ᱫᱟᱜ ᱟᱠᱟᱫ, ᱥᱚᱲᱚᱠ ᱥᱚᱲᱚᱠ ᱛᱮ ᱨᱟᱠᱟᱵ ᱦᱮᱡ ᱟᱠᱟᱱᱟ᱾ ᱱᱟᱛᱮ ᱱᱟᱛᱮᱢ ᱞᱚᱦᱚᱫᱚᱜ ᱠᱟᱱᱟ᱾ ᱠᱟᱴᱠᱚᱢ ᱫᱚ ᱫᱟᱜ ᱨᱮ ᱛᱟᱦᱮᱱ ᱛᱮ ᱞᱚᱦᱚᱫᱚᱜ ᱜᱮᱭᱟ ᱠᱚ᱾ ᱞᱚᱦᱚᱫᱚᱜ ᱨᱮᱦᱚᱸ ᱠᱚ ᱞᱚᱥᱚᱫᱚᱜ ᱠᱟᱱᱟ, ᱢᱮᱱ ᱞᱮᱠᱷᱟᱱ ᱧᱮᱞ ᱧᱚᱜ ᱢᱮ᱾ ᱟᱨ ᱨᱚᱲ ᱫᱚ ᱟᱞᱚᱵᱤᱱ ᱨᱚᱲᱟ᱾ ᱱᱩᱠᱤᱱ ᱦᱚᱸ ᱨᱟᱠᱟᱵ ᱧᱚᱜ ᱠᱤᱱ ᱯᱮ᱾ ᱵᱟᱠᱚ ᱦᱩᱭᱩᱜᱼᱟ ᱠᱚ ᱢᱮᱱᱮᱜᱼᱟ ᱢᱟ᱾ ᱟᱨ ᱠᱟᱴᱠᱚᱢ ᱠᱚ ᱨᱚᱲ ᱠᱟᱱᱟ᱾ ᱱᱮᱛᱟᱨ ᱫᱚ ᱤᱭᱟᱹ ᱡᱩᱜᱽ ᱨᱮ ᱯᱟᱞᱮ᱾ ᱵᱟᱝ ᱱᱟᱦᱟᱜ ᱩᱱᱟᱹᱜ ᱮᱢ ᱞᱚᱥᱚᱫ ᱠᱮᱭᱟ ᱚᱱᱟᱛᱮ᱾ ᱵᱟᱭ ᱦᱩᱭᱩᱜ ᱠᱟᱱ ᱫᱚ ᱢᱚᱬᱮ ᱜᱚᱴᱟᱝ ᱜᱮ ᱚᱱᱟ᱾ ᱢᱚᱬᱮ ᱜᱚᱴᱟᱝ ᱠᱟᱹᱴᱩᱵ ᱨᱮᱜᱮ ᱨᱟᱱ ᱦᱩᱭᱩᱜᱼᱟ᱾ ᱤᱱᱟᱹ ᱠᱚᱢ, ᱤᱱᱟᱹ ᱢᱚᱬᱮ ᱜᱚᱴᱟᱝ ᱠᱟᱹᱴᱩᱵ ᱨᱮ ᱠᱚᱥᱴᱚ ᱵᱟᱭ ᱦᱩᱭᱩᱜᱼᱟ᱾ ᱦᱳᱭ ᱢᱟ, ᱤᱱᱟᱹ ᱛᱤᱨᱮᱦᱚᱸ ᱨᱮᱵᱮᱱ ᱠᱚ᱾ ᱵᱟᱨ ᱦᱚᱲ ᱫᱚ᱾ ᱵᱟᱨᱭᱟ ᱠᱟᱴᱠᱚᱢ ᱵᱟᱭ ᱜᱟᱱᱚᱜᱼᱟ, ᱢᱤᱫᱴᱟᱝ ᱠᱷᱟᱱ ᱫᱚ ᱦᱩᱭ ᱦᱚᱪᱚ᱾ ᱵᱟᱨᱭᱟ ᱦᱟᱹᱴᱤᱧ ᱞᱮᱠᱷᱟᱱ ᱟᱨ ᱚᱠᱟᱨᱮ? ᱤᱱᱠᱟᱹ ᱜᱮ, ᱤᱱᱠᱟᱹ ᱜᱮ᱾ ᱟᱫᱚ ᱥᱤᱞᱯᱤ ᱮᱥᱮᱫ, ᱥᱤᱞᱯᱤ ᱮᱥᱮᱫ᱾ ᱵᱟᱝ, ᱱᱮᱛᱟᱨ ᱫᱚ ᱠᱟᱴᱠᱚᱢ ᱠᱚ ᱰᱤᱡᱮ, ᱢᱟᱱᱮ ᱥᱠᱮᱱᱟᱨ ᱫᱚᱨᱠᱟᱨ᱾ ᱵᱟᱭ ᱜᱟᱱᱚᱜᱼᱟ ᱵᱟᱹᱵᱩ᱾ ᱛᱟᱭᱚᱢ ᱫᱚ ᱵᱟᱭ ᱜᱟᱱᱚᱜᱼᱟ, ᱡᱟᱸᱜᱟ ᱱᱚᱰᱮ ᱜᱮ᱾ ᱟᱫᱚ ᱚᱱᱟ ᱛᱟᱠ ᱨᱮᱜᱮ᱾ ᱢᱟᱨᱟᱝ ᱠᱟᱴᱠᱚᱢ ᱠᱚ ᱦᱤᱡᱩᱜ ᱛᱮ᱾ ᱴᱷᱤᱠ ᱜᱮᱭᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱟᱣᱟ ᱡᱟᱶᱟᱭ ᱛᱟᱠᱚ ᱟᱹᱛᱩ ᱵᱚᱱ ᱥᱮᱴᱮᱨ ᱟᱠᱟᱱᱟ᱾ ᱫᱚ ᱦᱚᱞᱟ ᱱᱟᱦᱟᱜ ᱡᱟᱦᱟᱸ ᱵᱤᱴᱤ ᱵᱚᱱ ᱴᱷᱟᱶ ᱠᱮᱫᱮᱭᱟ, ᱟᱨ ᱟᱹᱛᱩ ᱧᱩᱛᱩᱢ ᱫᱚ ᱱᱟᱦᱟᱜ ᱦᱩᱭᱩᱜ ᱠᱟᱱᱟ, ᱡᱟᱶᱟᱭ ᱛᱟᱠᱚ ᱟᱹᱛᱩ ᱧᱩᱛᱩᱢ ᱪᱤᱨᱩᱜᱚᱲᱟ᱾ ᱟᱨ ᱱᱚᱣᱟ ᱟᱹᱛᱩ ᱫᱚ ᱱᱟᱦᱟᱜ ᱵᱚᱦᱚᱲᱫᱟ ᱥᱩᱨ ᱨᱮ ᱢᱮᱱᱟᱜᱼᱟ᱾ ᱱᱚᱰᱮ ᱠᱷᱚᱱ ᱚᱰᱚᱠ ᱞᱮᱱᱠᱷᱟᱱ ᱜᱮ ᱟᱫᱷᱟ ᱠᱤᱞᱳᱢᱤᱴᱟᱨ ᱜᱟᱱ ᱵᱟᱭ ᱦᱩᱭᱩᱜᱼᱟ ᱵᱚᱦᱚᱲᱫᱟ᱾ ᱟᱨ ᱟᱹᱛᱩ ᱠᱚᱢᱟᱧ ᱞᱟᱹᱭᱟᱫ ᱵᱚᱱᱟ, ᱟᱨ ᱛᱤᱨᱤᱞ ᱛᱟᱨᱚᱵ ᱦᱚᱸᱵᱚᱱ ᱧᱮᱞ ᱛᱟᱨᱟ ᱠᱮᱜᱼᱟ᱾ ᱟᱨ ᱱᱚᱣᱟ ᱫᱚ ᱱᱟᱦᱟᱜ ᱪᱮᱫ ᱵᱟᱯᱞᱟ ᱠᱚ ᱢᱮᱱᱟ, ᱚᱱᱟ ᱫᱚ ᱱᱟᱦᱟᱜ ᱠᱚᱢᱮᱱᱴ ᱠᱟᱛᱮ ᱞᱟᱹᱭ ᱢᱟ ᱛᱟᱵᱚᱱ᱾ ᱤᱧ ᱦᱚᱸ ᱱᱟᱦᱟᱜ ᱵᱟᱹᱧ ᱵᱟᱲᱟᱭ ᱜᱚᱫ ᱟᱠᱟᱫᱼᱟ ᱪᱮᱫ ᱵᱟᱯᱞᱟ ᱠᱚ ᱢᱮᱱᱟ ᱱᱚᱣᱟ ᱫᱚ᱾ ᱱᱤᱛᱚᱜ ᱫᱚ ᱱᱟᱦᱟᱜ ᱵᱟᱹᱭ ᱵᱟᱹᱭ ᱛᱮ ᱟᱵᱚ ᱦᱚᱸ ᱡᱟᱶᱟᱭ ᱛᱟᱠᱚ ᱚᱲᱟᱜ ᱥᱮᱫ ᱵᱚᱱ ᱵᱚᱞᱚ ᱤᱫᱤᱜ ᱠᱟᱱᱟ, ᱟᱨ ᱵᱟᱝ ᱟᱠᱚ ᱴᱚᱞᱟ ᱥᱮᱫ᱾ ᱱᱚᱣᱟ ᱫᱚ ᱱᱟᱦᱟᱜ ᱟᱠᱚ ᱴᱚᱞᱟ ᱠᱟᱱᱟ, ᱡᱟᱶᱟᱭ ᱛᱟᱠᱚ ᱴᱚᱞᱟ᱾ ᱟᱨ ᱚᱲᱟᱜ ᱫᱚ ᱱᱟᱦᱟᱜ ᱱᱚᱜᱼᱚ ᱱᱚᱰᱮ ᱱᱩᱠᱤᱱ ᱵᱟᱵᱟ ᱦᱚᱲ ᱛᱟᱹᱠᱤᱱ ᱡᱟᱦᱟᱸ ᱠᱤᱱ ᱫᱩᱲᱩᱵ ᱟᱠᱟᱱᱟ, ᱵᱤᱴᱤ ᱱᱟᱦᱟᱜ ᱵᱚᱞᱚᱱ ᱠᱟᱱᱟ, ᱚᱸᱰᱮ ᱜᱮ ᱱᱟᱦᱟᱜ ᱚᱲᱟᱜ ᱫᱚ᱾ ᱟᱨ ᱚᱱᱛᱮ ᱦᱚᱸ ᱱᱟᱦᱟᱜ ᱵᱚᱱ ᱧᱮᱞ ᱤᱫᱤᱭᱟ ᱱᱤᱛᱚᱜ ᱵᱟᱹᱭ ᱵᱟᱹᱭ ᱛᱮ᱾ ᱱᱚᱣᱟ ᱫᱚ ᱡᱟᱶᱟᱭ ᱛᱟᱠᱚ ᱚᱲᱟᱜ᱾ ᱟᱨ ᱚᱱᱛᱮ ᱴᱚᱞᱟ ᱢᱮᱱᱟᱜᱼᱟ, ᱚᱱᱛᱮ ᱫᱚ ᱱᱟᱦᱟᱜ ᱵᱟᱵᱚᱱ ᱫᱟᱬᱟᱱ ᱠᱟᱱᱟ ᱛᱮᱦᱮᱧ ᱫᱚ᱾ ᱟᱨ ᱢᱤᱫ ᱫᱤᱱ ᱚᱱᱠᱟ ᱜᱮ ᱱᱟᱦᱟᱜ ᱚᱠᱛᱚ ᱠᱚᱵᱚᱱ ᱧᱟᱢ ᱞᱮᱠᱷᱟᱱ ᱦᱤᱡᱩᱜ ᱟᱵᱚᱱ ᱟᱨ ᱵᱚᱱ ᱫᱟᱬᱟ ᱟᱹᱜᱩᱭᱟ᱾ ᱴᱩᱠᱩᱡ ᱯᱟᱨᱣᱟ᱾ ᱟᱪᱪᱷᱟ᱾ ᱦᱳᱭ᱾ ᱱᱟᱦᱟᱜ ᱡᱟᱦᱟᱸ ᱵᱚᱱ ᱧᱮᱞ ᱠᱮᱫᱟ, ᱱᱩᱭ ᱫᱚ ᱱᱟᱣᱟᱱᱤᱡ ᱥᱟᱸᱜᱟᱛ ᱠᱩᱲᱤ ᱠᱟᱱᱟᱭ ᱛᱟᱵᱚᱱ᱾ ᱯᱷᱟᱥᱴ ᱡᱟᱦᱟᱸ ᱪᱟᱭ ᱮᱢᱟᱜ ᱵᱚᱱᱟ, ᱚᱱᱟ ᱫᱚ ᱯᱮᱧᱪᱟᱨ ᱜᱮ ᱛᱟᱦᱮᱸᱫ, ᱱᱤᱛᱚᱜ ᱱᱟᱣᱟᱱᱟᱜ ᱟᱨ ᱢᱤᱫᱴᱟᱜ ᱠᱚ ᱮᱢ ᱠᱟᱜ ᱵᱚᱱᱟ᱾ ᱟᱨ ᱱᱚᱛᱮ ᱨᱮ ᱵᱟᱹᱵᱩ ᱛᱟᱠᱚ, ᱱᱚᱛᱮ ᱨᱮ ᱡᱟᱶᱟᱭ ᱢᱮᱱᱟᱭᱟ, ᱱᱚᱛᱮ ᱨᱮ ᱵᱟᱹᱵᱩ ᱜᱮ᱾ ᱟᱨ ᱱᱤᱭᱟᱹ ᱯᱚᱨᱮ ᱪᱮᱫ ᱮ ᱵᱮᱵᱚᱥᱛᱷᱟ ᱟᱵᱚᱱ ᱠᱟᱱᱟ ᱥᱟᱸᱜᱟᱛ ᱠᱩᱲᱤ? ᱛᱚᱵᱮ ᱫᱟᱠᱟ ᱠᱚ ᱦᱟᱸᱜ ᱵᱚᱱ ᱡᱚᱢ ᱦᱩᱭ ᱠᱮᱜᱼᱟ᱾ ᱡᱚᱢ ᱦᱩᱭ ᱵᱟᱲᱟ ᱠᱟᱛᱮ ᱟᱫᱚ ᱪᱮᱛᱟᱱ ᱥᱮᱫ ᱵᱚᱱ ᱨᱟᱠᱟᱵ ᱧᱚᱜ ᱞᱮᱱᱟ᱾ ᱟᱨ ᱱᱚᱛᱮ ᱠᱷᱚᱱ ᱠᱤᱪᱷᱤ ᱜᱟᱱ ᱚᱲᱟᱜ ᱠᱚᱧ ᱫᱮᱠᱷᱟᱣ ᱧᱚᱜ ᱟᱵᱚᱱ ᱠᱟᱱᱟ᱾ ᱡᱟᱶᱟᱭ ᱛᱟᱠᱚᱣᱟᱜ ᱜᱮ ᱱᱚᱣᱟ ᱫᱚ ᱢᱟᱨᱮ ᱵᱟᱥᱟ, ᱟᱨ ᱱᱚᱣᱟ ᱫᱚ ᱱᱟᱣᱟ ᱵᱟᱥᱟ ᱠᱟᱱᱟ᱾ ᱟᱨ ᱦᱟᱱᱛᱮ ᱢᱟ ᱵᱟᱭ ᱧᱮᱞ ᱧᱟᱢᱚᱜ ᱠᱟᱱᱟ, ᱩᱱᱟᱹᱜ ᱡᱷᱟᱹᱞ ᱵᱟᱹᱞᱤᱧ ᱫᱮᱠᱷᱟᱣ ᱫᱟᱲᱮᱭᱟᱜ ᱠᱟᱱᱟ᱾ ᱱᱚᱛᱮ ᱫᱚ ᱠᱩᱞᱦᱤ ᱥᱮᱫ ᱵᱟᱹᱭ ᱵᱟᱹᱭ ᱛᱮ ᱛᱟᱵᱚᱱ ᱠᱚ ᱚᱰᱚᱠ ᱡᱟᱣᱨᱟᱜ ᱠᱟᱱᱟ᱾ ᱵᱟᱨᱭᱟ ᱛᱚ ᱪᱷᱚ ᱡᱚᱱ᱾ ᱟᱹᱵᱤᱱ ᱛᱤᱨᱤᱧ ᱦᱚᱦᱚ ᱟᱠᱟᱫ ᱠᱤᱱᱟ᱾ ᱢᱟ, ᱟᱹᱵᱤᱱ ᱫᱚ᱾ ᱯᱷᱳᱴᱳ ᱧᱚᱜ ᱵᱤᱱ᱾ ᱵᱟᱝᱟ᱾ ᱟᱢ ᱢᱟ ᱦᱟᱹᱱᱤ, ᱩᱱᱤ᱾ ᱧᱩ ᱵᱤᱰᱟᱹᱣ ᱢᱮᱥᱮ᱾ ᱟᱪᱪᱷᱟ, ᱦᱟᱯᱮ ᱥᱮ ᱧᱩ ᱵᱤᱰᱟᱹᱣ ᱞᱮᱜᱮ᱾ ᱪᱟ ᱠᱟᱱᱟ ᱪᱮ ᱞᱚᱞᱚ ᱜᱮ ᱵᱩᱡᱷᱟᱹᱜ ᱠᱟᱱᱟ? ᱞᱚᱞᱚ᱾ ᱟᱨᱮ, ᱦᱚᱲ, ᱦᱚᱲ᱾ ᱞᱚᱞᱚ᱾ ᱦᱮᱸ, ᱛᱚ ᱵᱟᱝ᱾ ᱪᱤᱠᱟᱹ ᱵᱟᱝᱟ᱾ ᱠᱚᱢ ᱫᱟᱢ ᱛᱮ ᱯᱟᱨᱚᱢ ᱮᱱᱟ, ᱵᱟᱹᱵᱤᱱ ᱪᱟᱞᱟᱜ ᱠᱟᱱᱟ ᱪᱮ? ᱪᱚᱞᱚ ᱵᱤᱴᱤ᱾ ᱞᱟᱭᱤᱱ ᱞᱟᱭᱤᱱ ᱟᱠᱚ ᱠᱚ ᱛᱤᱸᱜᱩᱱ ᱢᱟ, ᱟᱵᱚ ᱵᱚᱱ᱾ ᱩᱱᱤ ᱜᱮ ᱠᱚᱭᱚᱜ ᱵᱟᱲᱟᱭ ᱠᱟᱱᱟ, ᱢᱚᱱᱮ ᱛᱮ ᱵᱟᱹᱧ ᱧᱮᱞ ᱧᱟᱢ ᱮᱫᱟ᱾ କି କରୁଛନ୍? ସାଲାଇନ୍ ଖୋଜୁଛନ୍। ᱟᱨᱮ ᱱᱟᱣᱟ ᱜᱮᱭᱟ, ᱚᱱᱟ ᱱᱟ ᱠᱷᱩᱞᱟᱹ ᱨᱮ ᱧᱮᱞ ᱢᱮ᱾ ᱚᱱᱟ ᱪᱤᱴ ᱫᱚ ᱚᱱᱟ ᱥᱟᱵ ᱥᱟᱵ ᱛᱮᱜᱮ ᱚᱱᱟ ᱚᱪᱚᱜ ᱚᱪᱚᱜ ᱠᱟᱱᱟ᱾ ᱡᱚᱢ ᱧᱩ ᱵᱟᱲᱟ ᱠᱟᱛᱮ ᱱᱤᱛᱚᱜ ᱫᱚ ᱟᱫᱚ ᱟᱵᱚ ᱱᱟᱜ ᱚᱲᱟᱜ ᱥᱮᱫ ᱵᱚᱱ ᱨᱩᱣᱟᱹᱲ ᱠᱟᱱᱟ, ᱵᱤᱫᱟᱹᱭ ᱮᱱᱟ ᱵᱚᱱ ᱟᱨ ᱚᱰᱚᱠ ᱤᱫᱤ ᱞᱮᱱ ᱵᱚᱱ ᱟᱵᱚ᱾ ᱢᱟᱥᱮ, ᱢᱟᱥᱮ, ᱥᱟᱸᱜᱟᱛ ᱠᱩᱲᱤ ᱥᱮ᱾ ᱚᱨᱮ, ᱚ, ᱦᱩᱭᱱᱟ, ᱦᱩᱭᱱᱟ, ᱦᱩᱭᱱᱟ᱾ ᱚᱱᱠᱟ ᱠᱚᱲᱟ ᱞᱮᱠᱟ᱾ ᱵᱟᱨ ᱯᱮᱠ ᱜᱟᱱ ᱧᱩ ᱧᱩ᱾ ᱦᱳᱭ, ᱪᱚᱭᱮᱥ ᱧᱚᱜ ᱟᱵᱚᱱ᱾ ᱦᱳᱭ, ᱱᱚᱰᱮ ᱫᱚ᱾ ᱵᱟᱝ, ᱥᱟᱹᱨᱫᱤ ᱠᱟᱹᱢᱤ ᱫᱚ ᱟᱨ ᱚᱠᱟ ᱚᱱᱠᱟ ᱜᱮ᱾ ᱱᱚᱣᱟ ᱠᱚ ᱦᱩᱭᱩᱜᱼᱟ ᱯᱮ ᱫᱚ᱾ ᱟᱨ ᱚᱸᱰᱮ ᱯᱟᱹᱛᱤ ᱞᱮ ᱤᱨ ᱞᱟᱹᱜᱤᱫ᱾